ᱛᱚ ᱥᱟᱹᱜᱩᱱ ᱥᱮᱛᱟᱜ ᱥᱟᱱᱟᱢ ᱫᱤᱥᱚᱢ ᱦᱚᱲ ᱠᱚ᱾ ᱱᱤᱛᱚᱜ ᱦᱚᱸ ᱟᱞᱮ ᱱᱚᱣᱟ ᱡᱷᱟᱲᱠᱷᱚᱸᱰ ᱵᱚᱨᱰᱟᱨ ᱞᱮ ᱠᱨᱚᱥ ᱟᱠᱟᱫᱼᱟ, ᱡᱟᱥᱴ ᱱᱟᱣ ᱴᱟᱭᱤᱢ ᱱᱤᱛᱚᱜ ᱜᱮ ᱦᱟᱸᱜ᱾ ᱟᱫᱚ ᱢᱚᱴᱟᱢᱩᱴᱤ ᱱᱚᱸᱰᱮ ᱠᱷᱚᱱᱟᱜ ᱢᱮᱠᱥᱤᱢᱟᱢ 2 ᱜᱷᱚᱱᱴᱟ ᱥᱚᱢᱚᱭ ᱦᱟᱛᱟᱣᱟ, ᱡᱟᱦᱟᱸ ᱴᱷᱮᱱ ᱟᱞᱮ ᱢᱮᱱᱟᱜ ᱞᱮᱭᱟ ᱱᱚᱸᱰᱮ ᱠᱷᱚᱱ ᱰᱟᱱᱵᱩᱥ ᱨᱮᱱᱟᱜ ᱡᱟᱦᱟᱸ ᱰᱤᱯᱷᱟᱨᱮᱱᱥ ᱠᱟᱱᱟ 72 ᱠᱤᱞᱳᱢᱤᱴᱟᱨᱥ᱾ ᱛᱚ ᱡᱟᱭᱦᱳᱠ, ᱛᱚᱸᱜᱮ ᱜᱮᱵᱚᱱ ᱛᱟᱦᱮᱱ ᱢᱟ ᱥᱟᱶᱛᱟ ᱮᱵᱷᱮᱱ ᱵᱞᱚᱜ ᱪᱮᱱᱮᱞ ᱛᱟᱞᱟᱛᱮ ᱥᱟᱱᱟᱢ ᱫᱤᱥᱚᱢ ᱦᱚᱲ ᱞᱮ ᱩᱫᱩᱜ ᱥᱟᱸᱜᱮᱭᱟ ᱵᱚᱱᱟ᱾ ᱛᱚ ᱴᱷᱤᱠ ᱜᱮᱭᱟ, ᱢᱟ ᱡᱚᱦᱟᱨ ᱜᱮ᱾ ᱪᱮᱫ ᱰᱮᱢ ᱠᱚ ᱢᱮᱛᱟᱜᱼᱟ ᱱᱚᱣᱟ? ᱠᱚ᱾ ᱟᱲᱟᱜ ᱜᱮᱠᱚ᱾ ᱚᱱᱟ ᱫᱚ ᱫᱷᱤᱨᱤ ᱧᱚᱜ᱾ ᱟᱵᱚ ᱯᱷᱳᱱ ᱛᱮ ᱦᱟᱛᱟᱣ ᱢᱮ ᱠᱤᱪᱷᱩ᱾ ᱦᱳᱭ ᱢᱟ, ᱥᱟᱹᱜᱩᱱ ᱥᱮᱛᱟᱜ ᱥᱟᱶᱛᱮ ᱡᱚᱦᱟᱨ᱾ ᱟᱨ ᱦᱚᱞᱟᱱᱟᱜ ᱡᱟᱦᱟᱸ ᱢᱤᱫᱴᱮᱱ ᱛᱮᱦᱮᱧ ᱵᱷᱤᱰᱤᱭᱳ ᱟᱲᱟᱜ ᱦᱩᱭᱱᱟ, ᱚᱱᱟ ᱫᱚ ᱦᱚᱞᱟ ᱟᱲᱟᱜ ᱠᱟᱛᱷᱟ ᱛᱟᱦᱮᱸ ᱠᱟᱱᱟ, ᱢᱮᱱᱠᱷᱟᱱ ᱦᱚᱞᱟ ᱥᱤᱜᱽᱱᱮᱞ ᱨᱮᱭᱟᱜ ᱠᱟᱹᱴᱤᱡ ᱯᱨᱚᱵᱞᱮᱢ ᱛᱟᱦᱮᱸ ᱠᱟᱱᱟ᱾ ᱚᱱᱟ ᱦᱚᱛᱮ ᱛᱮ ᱵᱟᱝ ᱟᱲᱟᱜ ᱫᱟᱲᱮ ᱦᱩᱭ ᱠᱟᱱᱟ᱾ ᱟᱨ ᱦᱚᱸᱜᱼᱚᱭ ᱛᱮᱦᱮᱧ ᱟᱞᱮ ᱢᱮᱱᱟᱜ ᱟᱠᱟᱫ ᱞᱮᱭᱟ ᱡᱟᱥᱴ ᱟᱵᱚ ᱵᱮᱝᱜᱚᱞ ᱫᱤᱥᱚᱢ ᱟᱞᱮ ᱞᱮ ᱯᱟᱨᱚᱢ ᱟᱠᱟᱜᱼᱟ, ᱢᱟᱱᱮ ᱵᱚᱰᱟᱨ ᱞᱮ ᱯᱟᱨᱚᱢ ᱟᱠᱟᱜᱼᱟ ᱟᱨ ᱱᱚᱣᱟ ᱡᱷᱟᱲᱠᱷᱚᱸᱰ ᱞᱮ ᱵᱚᱞᱚ ᱟᱠᱟᱱᱟ᱾ ᱟᱨ ᱫᱮᱞᱟ ᱦᱟᱸᱜ ᱟᱨ ᱵᱚᱱ ᱪᱟᱞᱟᱣ ᱞᱮᱱ ᱜᱮ, ᱧᱮᱞ ᱞᱮᱜᱮ ᱵᱚᱱ ᱢᱟᱲᱟᱝ ᱥᱮᱱ᱾ ᱛᱚ ᱡᱟᱭᱦᱳᱠ, ᱫᱚᱦᱲᱟ ᱛᱮ ᱥᱟᱹᱜᱩᱱ ᱥᱮᱛᱟᱜ ᱵᱟᱲᱟᱭ ᱦᱚᱪᱚ ᱦᱩᱭᱩᱜ ᱠᱟᱱᱟ ᱱᱚᱣᱟ ᱥᱟᱶᱛᱟ ᱮᱵᱷᱮᱱ ᱵᱞᱚᱜ ᱯᱟᱦᱴᱟ ᱠᱷᱚᱱᱟᱜ᱾ ᱛᱚ ᱠᱟᱱᱛᱚ ᱜᱚᱢᱠᱮ ᱞᱟᱹᱭ ᱠᱮᱫ ᱜᱮᱭᱟ ᱡᱮ ᱱᱤᱛᱚᱜ ᱦᱟᱸᱜ ᱡᱟᱦᱟᱸ ᱫᱚ ᱵᱮᱝᱜᱚᱞ ᱯᱚᱱᱚᱛ ᱠᱨᱚᱥ ᱠᱟᱛᱮ ᱡᱟᱥᱴ ᱡᱷᱟᱲᱠᱷᱚᱸᱰ ᱯᱚᱱᱚᱛ ᱞᱮ ᱥᱮᱴᱮᱨ ᱟᱠᱟᱱᱟ ᱥᱮᱞᱮ ᱵᱚᱞᱚ ᱟᱠᱟᱱᱟ᱾ ᱟᱫᱚ ᱛᱮᱦᱮᱧ ᱫᱚ ᱟᱹᱰᱤ ᱢᱟᱨᱟᱝ ᱢᱤᱫᱴᱮᱱ ᱢᱚᱦᱚᱛᱟᱱᱟᱜ ᱢᱟᱦᱟ ᱠᱟᱱᱟ, ᱢᱚᱦᱚᱛᱟᱱᱟᱜ ᱫᱤᱱ ᱠᱟᱱᱟ, ᱡᱟᱦᱟᱸ ᱫᱚ ᱜᱩᱨᱩ ᱧᱮᱯᱮᱞ ᱞᱮᱠᱟᱱᱟᱜ ᱫᱤᱱ ᱠᱟᱱᱟ᱾ ᱟᱹᱰᱤ ᱩᱛᱟᱹᱨ ᱡᱮᱜᱮᱛ ᱡᱟᱠᱟᱛ ᱨᱮᱱ, ᱟᱹᱰᱤ ᱩᱛᱟᱹᱨ ᱫᱷᱟᱹᱨᱛᱤ ᱨᱮᱱᱟᱜ ᱟᱭᱢᱟ ᱴᱚᱴᱷᱟ ᱠᱷᱚᱱ ᱜᱮ, ᱟᱭᱢᱟ ᱯᱟᱲᱟ ᱠᱷᱚᱱ ᱜᱮ ᱥᱟᱱᱛᱟᱲ ᱟᱹᱫᱤᱵᱟᱹᱥᱤ ᱠᱚ ᱥᱮᱴᱮᱨᱚᱜ ᱠᱟᱱᱟ, ᱡᱟᱦᱟᱸᱭ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱱᱤᱛᱚᱜ ᱵᱚᱸᱜᱟ ᱵᱟᱨᱟᱵᱟᱨᱤ ᱞᱮᱠᱟ ᱩᱱᱤᱭᱟᱜ ᱢᱮᱫ ᱢᱩᱴᱷᱟᱹᱱ ᱟᱵᱚ ᱴᱷᱮᱱ ᱡᱷᱟᱞᱠᱟᱜ ᱠᱟᱱ, ᱛᱚ ᱩᱱᱤᱭᱟᱜ ᱪᱟᱹᱣ ᱠᱚᱴᱷᱟ ᱜᱮ ᱥᱮ ᱩᱱᱤᱭᱟᱜ ᱪᱷᱟᱴᱠᱟ ᱫᱩᱣᱟᱹᱨ ᱥᱮ ᱩᱱᱤᱭᱟᱜ ᱵᱚᱸᱜᱟ ᱫᱚᱞᱟᱱ ᱨᱮ ᱟᱞᱮ ᱥᱮᱴᱮᱨᱚᱜ ᱠᱟᱱᱟ᱾ ᱛᱚ ᱥᱟᱱᱟᱢ ᱫᱤᱥᱚᱢ ᱦᱚᱲ ᱱᱚᱣᱟ ᱥᱟᱶᱛᱟ ᱮᱵᱷᱮᱱ ᱨᱮ ᱛᱚᱸᱜᱮ ᱜᱮᱵᱚᱱ ᱛᱟᱦᱮᱱ ᱢᱟ᱾ ᱟᱨ ᱵᱟᱹᱠᱤ ᱱᱚᱣᱟ ᱥᱟᱶᱛᱟ ᱮᱵᱷᱮᱱ ᱵᱞᱚᱜ ᱟᱨ ᱥᱟᱶᱛᱟ ᱮᱵᱷᱮᱱ ᱡᱟᱦᱟᱸ ᱱᱤᱭᱩᱡᱽ ᱠᱟᱱ ᱛᱟᱵᱚᱱᱟ, ᱵᱟᱱᱟᱨ ᱪᱮᱱᱮᱞ ᱵᱚᱱ ᱥᱟᱵᱥᱠᱨᱟᱭᱤᱵ ᱢᱟ, ᱠᱟᱨᱚᱱ ᱥᱟᱱᱟᱢ ᱫᱤᱥᱚᱢ ᱦᱚᱲ ᱞᱟᱹᱜᱤᱫ ᱱᱚᱣᱟ ᱠᱤᱱ ᱵᱟᱱᱟᱨ ᱪᱮᱱᱮᱞ ᱱᱤᱦᱟᱹᱛ ᱞᱟᱹᱠᱛᱤ ᱜᱮᱭᱟ᱾ ᱛᱚ ᱴᱷᱤᱠ ᱜᱮᱭᱟ, ᱢᱟ ᱱᱤᱛ ᱫᱷᱟᱹᱵᱤᱡ ᱫᱚ ᱱᱤᱱᱟᱹᱜ ᱜᱟᱱ ᱜᱮ᱾ Welcome to Odisha. ᱛᱤᱨᱤᱝ 0 ᱠᱤᱢᱤ, ᱛᱤᱨᱤᱝ᱾ ᱟᱨ ᱦᱳᱭ ᱢᱟ, ᱟᱞᱮ ᱱᱤᱛᱚᱜ ᱞᱮ ᱥᱮᱴᱮᱨ ᱟᱠᱟᱱᱟ ᱱᱚᱣᱟ ᱳᱰᱤᱥᱟ ᱵᱷᱚᱸᱡᱽ ᱫᱤᱥᱚᱢ᱾ ᱟᱨ ᱱᱚᱰᱮ ᱠᱷᱚᱱ ᱢᱚᱴᱟᱢᱩᱴᱤ ᱟᱨ 2 ᱠᱤᱞᱳᱢᱤᱴᱟᱨ ᱰᱟᱦᱟᱨᱰᱤ᱾ ᱟᱨ ᱱᱚᱰᱮ ᱟᱞᱮ ᱞᱮ ᱛᱤᱸᱜᱩ ᱟᱠᱟᱱᱟ ᱱᱚᱣᱟ ᱠᱷᱟᱹᱛᱤᱨ ᱜᱮ, ᱱᱚᱣᱟ ᱛᱟᱭᱚᱢ ᱥᱮᱫ ᱵᱚᱱ ᱧᱮᱞᱮᱫᱼᱟ᱾ ᱟᱨ ᱱᱚᱰᱮ ᱢᱤᱫᱴᱮᱱ, ᱡᱟᱦᱟᱸ ᱟᱵᱚ ᱵᱮᱝᱜᱚᱞ ᱫᱤᱥᱚᱢ ᱛᱮᱫᱚ ᱠᱚ ᱞᱟᱹᱭᱟ ᱡᱮ ᱜᱟᱰᱟ, ᱢᱤᱫᱴᱮᱱ ᱦᱩᱰᱤᱧ ᱢᱟᱪᱷᱟ ᱢᱤᱫᱴᱮᱱ ᱜᱟᱰᱟ ᱢᱮᱱᱟᱜ ᱟᱠᱟᱫᱟ᱾ ᱱᱚᱰᱮ ᱠᱟᱹᱴᱤᱡ ᱟᱞᱮ ᱞᱮ ᱵᱮᱨᱟᱥᱚᱜᱼᱟ, ᱵᱮᱨᱟᱥ ᱥᱟᱶᱛᱮ ᱠᱟᱹᱴᱤᱡ ᱞᱮ ᱛᱩᱯᱩ ᱯᱷᱟᱨᱪᱟᱜᱼᱟ᱾ ᱟᱨ ᱱᱚᱰᱮ ᱜᱮ ᱛᱩᱯᱩ ᱯᱷᱟᱨᱪᱟ ᱠᱟᱛᱮ, ᱥᱟᱹᱛ ᱥᱟᱯᱲᱟᱣ ᱠᱟᱛᱮ ᱟᱨ ᱚᱱᱛᱮ ᱜᱮᱞᱮ ᱢᱟᱲᱟᱝᱚᱜᱼᱟ᱾ ᱟᱨ ᱱᱚᱰᱮ ᱟᱨ ᱛᱟᱭᱚᱢ ᱥᱮᱫ ᱵᱚᱱ ᱧᱮᱞ ᱮᱫᱟ, ᱟᱹᱰᱤ ᱡᱮᱞᱮᱧ ᱜᱟᱹᱰᱤ ᱠᱚ ᱞᱟᱭᱤᱱ ᱟᱠᱟᱫᱼᱟ᱾ ᱱᱚᱰᱮ ᱠᱚ ᱛᱩᱯᱩ ᱯᱷᱟᱨᱪᱟᱜ ᱠᱟᱱᱟ, ᱵᱮᱨᱟᱥᱚᱜ ᱠᱟᱱᱟ ᱠᱚ᱾ ᱟᱨ ᱱᱚᱛᱮ ᱥᱟᱢᱟᱝ ᱥᱮᱫ ᱦᱚᱸ ᱢᱮᱱᱟᱜ ᱟᱠᱟᱫᱟ᱾ ᱟᱨ ᱦᱳᱭ ᱢᱟ ᱫᱮᱞᱟ᱾ ᱴᱷᱤᱠᱟ, ᱛᱚ ᱜᱩᱨᱩ ᱜᱚᱢᱠᱮ ᱛᱟᱠᱚᱣᱟᱜ ᱡᱟᱦᱟᱸ ᱟᱛᱳ ᱠᱟᱱ ᱛᱟᱠᱚᱣᱟ ᱥᱮ ᱴᱚᱞᱟ ᱠᱟᱱ ᱛᱟᱠᱚᱣᱟ, ᱚᱱᱟ ᱫᱚ ᱱᱚᱰᱮ ᱠᱷᱚᱱᱟᱜ ᱥᱟᱢᱛᱷᱤᱝ 2 ᱠᱤᱞᱳᱢᱤᱴᱟᱨ ᱞᱮᱠᱟ ᱦᱩᱭᱩᱜᱼᱟ᱾ ᱟᱫᱚ ᱚᱱᱟ ᱡᱟᱯᱟᱜ ᱨᱮᱜᱮ ᱢᱤᱫᱴᱮᱱ ᱱᱟᱹᱭ ᱢᱮᱱᱟᱜᱼᱟ, ᱱᱚᱰᱮ ᱠᱟᱹᱴᱤᱡ ᱞᱮ ᱛᱩᱯᱩ ᱯᱷᱟᱨᱪᱟ ᱧᱚᱜᱚᱜᱼᱟ᱾ ᱧᱤᱫᱟᱹ ᱵᱮᱸᱜᱮᱫ ᱦᱩᱭ ᱟᱠᱟᱱᱟ, ᱵᱨᱟᱥ ᱴᱨᱟᱥ ᱠᱚ ᱟᱹᱣᱨᱤ ᱦᱩᱭᱩᱜᱼᱟ, ᱯᱷᱨᱮᱥ ᱟᱹᱣᱨᱤ ᱦᱩᱭᱩᱜᱼᱟ᱾ ᱛᱚ ᱯᱷᱨᱮᱥ ᱧᱚᱜᱚᱜᱼᱟ, ᱛᱟᱨᱯᱚᱨ ᱞᱮ ᱢᱟᱲᱟᱝᱚᱜᱼᱟ ᱦᱟᱸᱜ᱾ ᱛᱚ ᱛᱚᱸᱜᱮ ᱜᱮᱵᱚᱱ ᱛᱟᱦᱮᱱ ᱢᱟ ᱱᱚᱣᱟ ᱥᱟᱶᱛᱟ ᱮᱵᱷᱮᱱ ᱵᱞᱚᱜ ᱨᱮ᱾ ᱴᱷᱤᱠ ᱜᱮᱭᱟ, ᱢᱟ ᱡᱚᱦᱟᱨ ᱟᱨ ᱥᱟᱨᱦᱟᱣ᱾ ᱛᱚ ᱱᱤᱛᱚᱜ ᱦᱟᱸᱜ ᱟᱞᱮ ᱯᱷᱟᱨᱪᱟ ᱯᱷᱟᱨᱪᱤᱭᱮᱱᱟᱞᱮ ᱛᱷᱚᱲᱟ ᱠᱟᱹᱴᱤᱡ, ᱢᱟᱱᱮ ᱛᱩᱯᱩ ᱵᱟᱲᱟᱭᱮᱱᱟᱞᱮ, ᱯᱟᱭᱨᱟᱭᱮᱱᱟᱞᱮ᱾ ᱟᱨ ᱱᱤᱭᱟᱹ ᱠᱤ ᱵᱟᱫ ᱥᱟᱹᱛ ᱥᱟᱯᱲᱟᱣ ᱦᱩᱭ ᱟᱠᱟᱱᱟ᱾ ᱡᱚᱛᱚ ᱦᱚᱲ ᱢᱮᱱᱟᱜ ᱞᱮᱭᱟ, ᱢᱚᱴᱟᱢᱩᱴᱤ ᱟᱞᱮ ᱢᱚᱬᱮ ᱦᱚᱲ ᱢᱮᱱᱟᱜ ᱞᱮᱭᱟ ᱱᱚᱰᱮ ᱱᱚᱣᱟ ᱜᱟᱹᱰᱤ ᱨᱮ᱾ ᱛᱚ ᱡᱟᱭᱦᱳᱠ, ᱜᱩᱨᱩ ᱜᱚᱢᱠᱮᱭᱟᱜ ᱡᱟᱦᱟᱸ ᱚᱲᱟᱜ ᱠᱟᱱᱟ ᱥᱮ ᱡᱟᱦᱟᱸ ᱵᱟᱠᱷᱳᱞ ᱠᱟᱱ ᱛᱟᱭᱟ, ᱚᱱᱛᱮ ᱜᱮᱞᱮ ᱥᱮᱴᱮᱨᱚᱜ ᱞᱟᱹᱜᱤᱫ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱛᱚᱸᱜᱮ ᱜᱮᱵᱚᱱ ᱛᱟᱦᱮᱱ ᱢᱟ᱾ ᱟᱨ ᱱᱚᱰᱮ ᱟᱨ ᱱᱚᱰᱮ ᱠᱷᱚᱱᱟᱜ 2 ᱠᱤᱞᱳᱢᱤᱴᱟᱨ ᱞᱮ ᱟᱞᱮ ᱪᱟᱞᱟᱜ ᱟᱞᱮ᱾ ᱟᱨ 2 ᱠᱤᱞᱳᱢᱤᱴᱟᱨ ᱪᱟᱞᱟᱣ ᱠᱟᱛᱮ ᱠᱷᱟᱱ ᱜᱮ ᱰᱟᱦᱟᱨᱰᱤ ᱟᱛᱳ ᱞᱮ ᱧᱟᱢᱮᱜᱼᱟ᱾ ᱢᱮᱱᱠᱷᱟᱱ ᱱᱤᱛᱚᱜ ᱫᱚ ᱦᱟᱸᱜ ᱵᱟᱝᱞᱮ ᱵᱚᱞᱚᱜ ᱠᱟᱱᱟ, ᱪᱮᱫᱟᱜ ᱥᱮ ᱵᱟᱝ ᱱᱤᱛᱚᱜ ᱟᱞᱮ ᱠᱟᱹᱴᱤᱡ ᱱᱟᱥᱛᱟ ᱟᱞᱮ, ᱱᱟᱥᱛᱟ ᱠᱟᱛᱮ ᱩᱥᱠᱮ ᱵᱟᱫ ᱟᱛᱳ ᱥᱮᱱ ᱞᱮ ᱪᱟᱞᱟᱜᱼᱟ᱾ ᱡᱚᱛᱚ ᱜᱟᱹᱰᱤ ᱯᱟᱨᱠᱤᱝ ᱢᱮᱱᱟᱜ ᱟᱠᱟᱫᱟ᱾ ᱱᱚᱣᱟ ᱫᱚ ᱞᱟᱦᱟᱛᱮ ᱱᱚᱰᱮ ᱫᱚ ᱮᱱᱮᱡ ᱥᱮᱨᱮᱧ ᱵᱟᱝ ᱦᱩᱭᱩᱜ ᱠᱟᱱ ᱛᱟᱦᱮᱱᱟ? ᱱᱚᱰᱮ ᱠᱷᱚᱱ ᱛᱟᱲᱟᱢ ᱤᱫᱤ ᱦᱩᱭᱩᱜᱼᱟ᱾ ᱦᱚᱲ ᱢᱮᱛᱟᱜ ᱠᱟᱱᱟ, ᱦᱚᱲ ᱛᱟᱦᱮᱱ ᱪᱟᱞᱟᱣ ᱟᱠᱟᱱ ᱠᱟᱹᱯᱤ ᱵᱩᱨᱩ ᱫᱚᱬᱟᱱ ᱛᱮ, ᱡᱟᱦᱟᱸ ᱠᱚ, ᱡᱟᱦᱟᱸ ᱱᱚᱣᱟ ᱫᱚ ᱰᱟᱦᱟᱨᱰᱤ ᱫᱚ ᱟᱹᱣᱨᱤ ᱵᱚᱱ ᱵᱚᱞᱚᱜᱼᱟ, ᱦᱟᱝ? ᱰᱟᱱᱵᱚᱥ ᱠᱟᱱ ᱜᱮᱭᱟ᱾ ᱚᱱᱟ ᱠᱟᱱ ᱜᱮᱭᱟ ᱰᱟᱦᱟᱨᱰᱤ᱾ ᱦᱮᱸ, ᱰᱟᱦᱟᱨᱰᱤ ᱠᱟᱱ ᱜᱮᱭᱟ᱾ ᱱᱟᱛᱮ ᱠᱷᱚᱱ ᱵᱚᱞᱚᱜ ᱠᱟᱱᱟ ᱥᱮ ᱵᱟᱝ ᱫᱤᱥᱟᱹᱜ ᱠᱟᱱᱟ᱾ ᱦᱮᱸ, ᱚᱸᱰᱮ ᱤᱭᱟᱹ ᱠᱚ ᱫᱚᱦᱚ ᱠᱟᱫᱟ ᱜᱩᱨᱩ ᱜᱚᱢᱠᱮ᱾ ᱟᱨ ᱞᱟᱦᱟ ᱵᱟᱨ ᱫᱚ ᱱᱚᱰᱮ ᱪᱟᱛᱚᱢ ᱛᱟᱦᱮᱸ ᱠᱟᱱ ᱛᱟᱭᱟ, ᱚᱱᱟ ᱪᱟᱛᱚᱢ ᱫᱚᱠᱚ ᱯᱮᱱᱰᱮᱞ ᱞᱮᱫᱟ ᱠᱚ᱾ ᱯᱮᱱᱰᱮᱞ ᱟᱫᱮ ᱛᱟᱦᱮᱱᱟᱠᱚ, ᱦᱟᱝ? ᱦᱮᱸ᱾ ᱯᱷᱟᱸᱠᱟ ᱜᱮᱭᱟ ᱱᱚᱰᱮ ᱫᱚ᱾ ᱥᱮᱱ ᱦᱮᱡ ᱞᱮᱱᱟ᱾ ᱟᱨ ᱦᱳᱭ ᱢᱟ, ᱦᱚᱸᱜᱼᱚᱭ ᱰᱟᱦᱟᱨᱰᱤ ᱠᱩᱞᱦᱤ ᱢᱩᱪᱟᱹᱫ ᱞᱮ ᱥᱮᱴᱮᱨ ᱮᱱᱟ᱾ ᱰᱟᱦᱟᱨᱰᱤ ᱟᱹᱛᱩ ᱞᱮ ᱵᱚᱞᱚᱜ ᱠᱟᱱᱟ᱾ ᱦᱮᱸ, ᱟᱹᱛᱩ ᱞᱮ ᱵᱚᱞᱚᱜ ᱠᱟᱱᱟ, ᱡᱟᱦᱟᱸ ᱫᱚ ᱢᱮᱱ ᱠᱩᱞᱦᱤ ᱠᱟᱱᱟ᱾ ᱰᱟᱦᱟᱨᱰᱤ ᱠᱩᱞᱦᱤ ᱠᱟᱱᱟ ᱱᱚᱣᱟ᱾ ᱦᱮᱸ, ᱢᱮᱱ ᱠᱩᱞᱦᱤ ᱠᱟᱱᱟ ᱡᱟᱦᱟᱸ᱾ ᱚᱸᱰᱮ ᱟᱹᱰᱤ ᱩᱛᱟᱹᱨ ᱯᱨᱳᱜᱨᱟᱢ ᱠᱚ ᱦᱩᱭ ᱞᱮᱱᱟ᱾ ᱱᱮᱥ ᱫᱚ ᱯᱨᱳᱜᱨᱟᱢ ᱡᱟᱹᱱᱤᱡ ᱦᱟᱱᱛᱮ ᱠᱚ ᱩᱪᱟᱹᱲ ᱫᱟᱲᱮᱭᱟᱜᱼᱟ ᱛᱚ᱾ ᱦᱳᱭ, ᱚᱸᱰᱮ ᱯᱨᱳᱜᱨᱟᱢ ᱠᱚ ᱦᱩᱭ ᱵᱟᱲᱟᱜᱼᱟ ᱜᱩᱨᱩ ᱜᱚᱢᱠᱮᱭᱟᱜ ᱡᱟᱱᱟᱢ ᱢᱟᱦᱟ ᱨᱮ, 5ᱮ ᱵᱟᱹᱭᱥᱟᱹᱠᱷ, ᱵᱟᱹᱭᱥᱟᱹᱠᱷ ᱡᱟᱱᱟᱢ ᱢᱟᱦᱟ ᱨᱮᱫᱚ ᱠᱤᱱᱛᱩ ᱱᱚᱰᱮ ᱫᱚᱢᱮ ᱠᱚ ᱥᱟᱡᱟᱣᱟ, ᱱᱮᱥ ᱫᱚ ᱵᱟᱠᱚ ᱥᱟᱡᱟᱣᱟ, ᱱᱤᱭᱟᱹ ᱤᱭᱟᱹ ᱨᱮᱫᱚ ᱵᱟᱠᱚ ᱥᱟᱡᱟᱣᱟ ᱡᱟᱹᱱᱤᱡ ᱜᱩᱨ ᱢᱟᱦᱟ ᱨᱮ᱾ ᱱᱚᱣᱟ ᱫᱚ ᱜᱩᱨ ᱢᱟᱦᱟ ᱠᱟᱱᱟ ᱛᱚ, ᱤᱱᱟᱹ ᱫᱚ ᱵᱟᱠᱚ ᱥᱟᱡᱟᱣ ᱠᱟᱱᱟ, ᱵᱟᱝᱠᱷᱟᱱ ᱠᱚ ᱥᱟᱡᱟᱣ ᱠᱮᱭᱟ᱾ ᱱᱚᱜᱼᱚᱭ ᱦᱚᱭᱛᱳ ᱜᱟᱯᱟ ᱱᱚᱣᱟ ᱠᱚᱨᱮ ᱠᱚ ᱥᱟᱡᱟᱣ ᱫᱟᱲᱮᱭᱟᱜᱼᱟ, ᱢᱟᱱᱮ ᱜᱟᱯᱟ ᱫᱚ ᱵᱤᱫᱩ ᱪᱟᱸᱫᱟᱱ ᱵᱚᱸᱜᱟ ᱵᱩᱨᱩ ᱢᱮᱱᱟᱜᱼᱟ ᱛᱚ, ᱢᱮᱱᱠᱷᱟᱱ ᱛᱤᱦᱤᱧ ᱫᱚ ᱚᱱᱠᱟ ᱠᱳᱱᱳ ᱥᱟᱡᱽ ᱥᱟᱯᱲᱟᱣ ᱵᱟᱹᱱᱩᱜ ᱟᱠᱟᱫᱟ᱾ ᱚᱱᱟ ᱠᱚᱨᱮ ᱡᱟ ᱠᱚ ᱥᱟᱡᱟᱣ ᱞᱮᱫᱟ᱾ ᱟᱨᱮ, ᱱᱚᱣᱟ ᱡᱷᱟᱱᱰᱟ ᱛᱮᱜᱮ ᱛᱚ ᱱᱚᱣᱟ ᱠᱩᱞᱦᱤ ᱢᱟ ᱮᱥᱮᱫ ᱠᱮᱫᱮᱭᱟᱭ ᱰᱟᱦᱟᱨ᱾ ᱵᱚᱱᱫᱚᱭ ᱵᱮᱱ᱾ ᱱᱚᱜᱼᱚᱭ ᱛᱟᱞᱟ ᱠᱩᱞᱦᱤ᱾ ᱰᱟᱦᱟᱨᱰᱤ ᱚᱲᱟᱜ, ᱦᱮᱸ, ᱰᱟᱦᱟᱨᱰᱤ ᱡᱟᱦᱟᱸ ᱟᱛᱳ ᱠᱟᱱᱟ, ᱱᱚᱣᱟ ᱛᱟᱞᱟ ᱠᱩᱞᱦᱤ ᱨᱮ ᱞᱮ ᱥᱮᱴᱮᱨᱮᱱᱟ᱾ ᱟᱨ ᱱᱚᱣᱟ ᱢᱟᱲᱟᱝ ᱟᱞᱮ ᱞᱮ ᱦᱮᱡ ᱞᱮᱱᱟ ᱵᱟᱹᱭᱥᱟᱹᱠᱷ ᱠᱩᱱᱟᱹᱢᱤ ᱨᱮ, ᱢᱮᱱᱠᱷᱟᱱ ᱩᱱ ᱫᱚ ᱦᱟᱸᱜ ᱱᱚᱰᱮᱱᱟᱜ ᱡᱟᱦᱟᱸ ᱛᱤᱱᱟᱹᱜ ᱚᱱᱟ ᱚᱲᱟᱜ ᱫᱩᱣᱟᱹᱨ ᱠᱚᱵᱚᱱ ᱧᱮᱧᱟᱢᱮᱜᱼᱟ, ᱱᱚᱣᱟ ᱠᱚ ᱟᱹᱰᱤ ᱡᱟᱦᱟᱸ ᱯᱮᱱᱴᱤᱝ, ᱨᱚᱝ ᱡᱚᱝ ᱠᱚ ᱛᱟᱦᱮᱸ ᱠᱟᱱᱟ, ᱢᱮᱱᱠᱷᱟᱱ ᱱᱤᱭᱟᱹ ᱵᱟᱨ ᱫᱚ ᱦᱟᱸᱜ ᱚᱱᱠᱟ ᱵᱟᱭ ᱧᱮᱞᱚᱜ ᱠᱟᱱᱟ᱾ ᱛᱟᱦᱚᱞᱮ ᱠᱷᱟᱱ ᱞᱟᱦᱟ ᱵᱚᱱ ᱛᱤᱸᱜᱩᱭᱟ, ᱪᱚᱞᱚ᱾ ᱟᱨ ᱦᱚᱸᱜᱼᱚᱭ ᱱᱚᱰᱮ ᱜᱩᱨᱩ ᱜᱚᱢᱠᱮᱭᱟᱜ ᱚᱲᱟᱜ ᱵᱟᱠᱷᱳᱞ᱾ ᱟᱪᱪᱷᱟ, ᱚᱱᱟ ᱥᱟᱶ ᱫᱚ ᱜᱟᱹᱰᱤ ᱵᱟᱭ ᱛᱤᱸᱜᱩᱜᱼᱟ᱾ ᱟᱨ ᱫᱮᱠᱷᱤ, ᱠᱟᱹᱴᱤᱡ ᱛᱤᱸᱜᱩ ᱠᱟᱛᱮ ᱵᱚᱱ ᱧᱮᱞ ᱞᱮᱜᱮ᱾ ᱚᱸᱰᱮ ᱠᱚ ᱥᱟᱡᱟᱣ ᱟᱠᱟᱫ ᱫᱚ᱾ ᱱᱚᱜᱼᱚᱭ ᱫᱩᱣᱟᱹᱨ ᱛᱮ ᱠᱟᱹᱴᱤᱡ ᱠᱚ ᱵᱟᱦᱟ ᱢᱟᱞᱟ ᱠᱚ ᱟᱨᱟᱣ ᱟᱠᱟᱫᱟ᱾ ᱱᱚᱜᱼᱚ ᱱᱚᱴᱟ ᱵᱟᱠᱷᱳᱞ ᱨᱮ ᱢᱚᱱᱮ ᱦᱩᱭᱩᱜ ᱠᱟᱱᱟ ᱢᱮᱱᱟᱭ ᱠᱟᱫᱮᱭᱟ᱾ ᱦᱮᱸ, ᱤᱭᱟᱹᱭ ᱢᱮ, ᱨᱚᱲᱟᱜ ᱢᱮ ᱡᱟᱦᱟᱱᱟᱜ ᱜᱮ᱾ ᱱᱚᱜᱼᱚᱭ ᱚᱲᱟᱜ ᱫᱩᱣᱟᱹᱨ ᱵᱚᱱ ᱧᱮᱞ ᱮᱫᱟ᱾ ᱱᱚᱰᱮ ᱵᱚᱱ ᱛᱤᱸᱜᱩ ᱞᱮᱠᱷᱟᱱ ᱥᱟᱹᱛ ᱥᱟᱯᱲᱟᱣ ᱫᱚ ᱦᱩᱭ ᱠᱟᱱ ᱜᱮᱭᱟ᱾ ᱟᱨ ᱦᱳᱭ ᱢᱟ, ᱟᱨ ᱟᱹᱞᱤᱧ ᱱᱚᱜᱼᱚᱭ ᱰᱟᱦᱟᱨᱰᱤ ᱟᱛᱳ ᱞᱮ ᱥᱮᱴᱮᱨ ᱟᱠᱟᱱᱟ᱾ ᱟᱨ ᱥᱮᱴᱮᱨ ᱠᱟᱛᱮ ᱱᱚᱜᱼᱚᱭ ᱜᱩᱨᱩ ᱜᱚᱢᱠᱮᱭᱟᱜ ᱡᱟᱦᱟᱸ ᱫᱩᱣᱟᱹᱨ ᱠᱟᱱᱟ, ᱟᱭᱟᱜ ᱚᱲᱟᱜ ᱵᱟᱠᱷᱳᱞ ᱨᱮᱭᱟᱜ ᱫᱩᱣᱟᱹᱨ, ᱱᱚᱣᱟ ᱫᱩᱣᱟᱹᱨ ᱨᱮᱜᱮ ᱟᱞᱮ ᱢᱮᱱᱟᱜ ᱟᱠᱟᱫ ᱞᱮᱭᱟ᱾ ᱟᱨ ᱠᱤᱪᱷᱩ ᱠᱷᱚᱱ ᱯᱚᱨᱮ ᱜᱮ ᱟᱞᱮ ᱱᱚᱣᱟ ᱵᱷᱤᱛᱤᱨ ᱥᱮᱱ ᱞᱮ ᱪᱟᱞᱟᱜᱼᱟ᱾ ᱟᱨ ᱵᱷᱤᱛᱤᱨ ᱥᱮᱱ ᱧᱮᱞ ᱪᱟᱞᱟᱣ ᱠᱟᱛᱮ ᱟᱞᱮ ᱧᱮᱞᱟ, ᱟᱨ ᱞᱮ ᱞᱟᱹᱭ ᱟᱯᱮ ᱠᱟᱱᱟ ᱪᱮᱫ ᱞᱮᱠᱟ᱾ ᱞᱟᱹᱭ ᱟᱯᱮ ᱠᱟᱱᱟ ᱡᱮ ᱱᱚᱰᱮᱱᱟᱜ ᱛᱮᱦᱮᱧᱟᱜ ᱡᱟᱦᱟᱸ ᱵᱚᱸᱜᱟ ᱵᱩᱨᱩ ᱠᱟᱱᱟ, ᱚᱱᱟ ᱠᱚ ᱯᱟᱨᱚᱢᱮᱱᱟ ᱪᱮ ᱢᱮᱱᱟᱜ ᱟᱠᱟᱫ ᱜᱮᱭᱟ᱾ ᱟᱨ ᱫᱮᱞᱟ ᱵᱚᱱ ᱚᱱᱛᱮ ᱵᱷᱤᱛᱤᱨ ᱥᱮᱱ ᱵᱚᱞᱚᱜᱼᱟ, ᱱᱚᱜᱼᱚᱭ ᱫᱩᱣᱟᱹᱨ ᱵᱚᱱ ᱧᱮᱞ ᱧᱟᱢᱟ᱾ ᱴᱷᱤᱠ ᱜᱮᱭᱟ, ᱴᱷᱤᱠ ᱜᱮᱭᱟ᱾ ᱫᱮᱞᱟ ᱮᱱᱠᱷᱟᱱ ᱵᱷᱤᱛᱤᱨ ᱥᱮᱱ ᱵᱚᱱ ᱵᱚᱞᱚ ᱞᱮᱱ ᱜᱮ᱾ ᱦᱳᱭ᱾ ᱦᱤᱡᱩᱜ ᱢᱮ ᱫᱮᱞᱟ᱾ ᱱᱚᱜᱼᱚᱭ ᱱᱚᱝᱠᱟ᱾ ᱥᱤᱧ ᱟᱲᱟᱜ ᱫᱟᱨᱮ ᱵᱩᱴᱟᱹ᱾ ᱩᱱᱤᱭᱟᱜ ᱦᱚᱨ ᱰᱟᱦᱟᱨ ᱜᱮ ᱦᱩᱭᱩᱜ ᱠᱟᱱᱟ ᱫᱷᱚᱨᱚᱢ ᱦᱚᱨ᱾ ᱪᱮᱫ ᱛᱮᱵᱚᱱ ᱧᱟᱢ ᱠᱚᱣᱟ ᱚᱱᱟ ᱦᱚᱨ ᱰᱟᱦᱟᱨ? ᱟᱵᱚ ᱥᱟᱨᱡᱚᱢ ᱫᱚᱠᱟᱱ᱾ ᱱᱚᱰᱮ ᱫᱚ ᱪᱮᱫ ᱮᱠᱫᱚᱢ ᱢᱟᱱᱮ ᱩᱱᱠᱩ ᱤᱭᱟᱹ ᱠᱚᱫᱚ, ᱩᱱᱠᱩ ᱞᱟᱞᱠᱟ ᱠᱚ ᱢᱩᱰᱟᱹ ᱠᱚᱫᱚ ᱪᱮᱫ ᱮᱴᱟᱜ ᱥᱟᱨ ᱠᱚ ᱛᱮᱨᱟ? ᱥᱟᱱᱛᱟᱲ ᱵᱷᱮᱜᱟᱨ ᱥᱟᱨ, ᱢᱩᱰᱟᱹ ᱵᱷᱮᱜᱟᱨ ᱥᱟᱨ, ᱚᱱᱠᱟ ᱦᱩᱭᱩᱜᱼᱟ? ᱦᱮᱸ, ᱥᱟᱨ ᱫᱚ ᱚᱱᱟ ᱫᱚ ᱥᱟᱨᱱᱟ ᱵᱟᱧᱪᱟᱣ ᱨᱮᱱᱟᱜ ᱦᱚᱨ ᱰᱟᱦᱟᱨ ᱠᱟᱱ ᱛᱟᱵᱚᱱᱟ᱾ ᱴᱷᱤᱠ ᱜᱮᱭᱟ, ᱵᱩᱡᱷᱟᱹᱣ ᱠᱮᱫᱟ? ᱱᱚᱰᱮ ᱟᱹᱰᱤ ᱜᱟᱱ ᱡᱤᱱᱤᱥ ᱜᱟᱹᱦᱤᱨ ᱢᱮᱱᱟᱜᱼᱟ, ᱚᱱᱟᱛᱮ ᱩᱱᱤ ᱜᱩᱨᱩ ᱡᱟᱦᱟᱸᱭ ᱢᱮᱱᱚᱜᱚᱜ ᱠᱟᱱᱟ, ᱩᱱᱤ ᱪᱮᱫ ᱦᱚᱸ ᱵᱟᱭ ᱵᱟᱲᱟᱭᱟ᱾ ᱦᱳᱭ, ᱟᱫᱚ ᱦᱚᱸᱜᱼᱚ ᱱᱚᱣᱟ ᱠᱚ ᱠᱟᱛᱷᱟ ᱜᱮ ᱦᱟᱸᱜ ᱟᱹᱰᱤ ᱩᱛᱟᱹᱨ ᱠᱚᱱᱴᱨᱳᱵᱷᱟᱨᱥᱤ ᱦᱮᱡ ᱟᱠᱟᱱᱟ᱾ ᱚᱱᱟ ᱵᱟᱠᱷᱟᱱ ᱧᱟᱢ ᱠᱮᱜᱼᱟ ᱵᱤᱱ? ᱡᱟᱦᱟᱸᱭ ᱠᱚ ᱵᱟᱠᱚ ᱵᱟᱲᱟᱭᱟ, ᱟᱯᱱᱟᱨ ᱞᱮᱠᱟᱱ ᱦᱚᱲ ᱠᱩᱞ ᱞᱮ ᱪᱟᱞᱟᱣ ᱠᱚᱜᱼᱟ᱾ ᱚᱱᱟ ᱥᱚᱢᱟᱡᱽ ᱴᱩᱰᱩ ᱡᱚᱛᱚ ᱠᱷᱚᱱᱮ ᱜᱩᱱᱢᱟᱱ ᱞᱮᱫ ᱠᱚᱣᱟ, ᱮᱠᱫᱚᱢ᱾ ᱟᱫᱚ ᱚᱱᱟ ᱛᱮᱫᱚ ᱫᱟᱫᱟ, ᱤᱧ ᱫᱚ ᱚᱱᱟ ᱛᱮᱧ ᱢᱮᱱᱟ, ᱚᱱᱟ ᱛᱮ ᱱᱤᱛᱚᱜ ᱫᱚ ᱚᱱᱟ ᱫᱚ ᱧᱮᱞ ᱢᱮ᱾ ᱱᱤᱛᱚᱜ ᱫᱚ ᱡᱟᱦᱟᱸ ᱜᱮ ᱱᱟᱜ ᱯᱮ ᱵᱮᱝᱜᱚᱞ ᱠᱟᱱᱟ ᱯᱮ, ᱟᱞᱚ ᱯᱮ ᱞᱟᱹᱭᱟ᱾ ᱚᱱᱟ ᱠᱚᱫᱚ ᱦᱟᱸᱜ ᱟᱫᱚ ᱵᱟᱹᱧ ᱠᱚᱱᱴᱟᱠᱴ ᱠᱚ ᱛᱟᱵᱚᱱᱟ᱾ ᱵᱟᱝᱜᱟᱞᱤ ᱮᱠᱟᱰᱮᱢᱤ ᱨᱮ ᱚᱸᱰᱮ ᱚᱱᱟ ᱜᱮ ᱴᱨᱟᱱᱥᱞᱮᱴ ᱠᱟᱛᱮ ᱱᱤᱛᱚᱜ ᱰᱨᱟᱢᱟᱴᱤᱠ ᱥᱚᱢᱟᱡᱽ᱾ ᱟᱯᱮ ᱚᱱᱠᱟ ᱠᱟᱛᱮ ᱥᱟᱱᱛᱟᱲ ᱠᱚ ᱵᱩᱡᱷᱟᱹᱣ ᱠᱟᱛᱮ ᱨᱮᱠᱴᱤᱯᱷᱟᱭ ᱡᱟᱭᱜᱟ ᱫᱚ ᱦᱩᱭᱩᱜ ᱠᱟᱱᱟ ᱱᱚᱰᱮ ᱥᱤᱵᱤᱞ ᱞᱮᱝᱜᱩᱭᱮᱡᱽ ᱫᱚ᱾ ᱟᱪᱪᱷᱟ, ᱥᱟᱞᱠᱷᱟᱱ ᱢᱩᱨᱢᱩᱭ ᱢᱟᱱᱟᱭᱟ᱾ ᱩᱱᱤ ᱫᱚ ᱵᱮᱠᱜᱨᱟᱣᱩᱱᱰ ᱤᱧ ᱵᱟᱲᱟᱭᱟ᱾ ᱡᱩᱫᱤ ᱟᱵᱚ ᱠᱚᱣᱟᱜ ᱚᱱᱟᱛᱮ ᱟᱹᱰᱤ ᱦᱚᱲ ᱫᱚ ᱱᱤᱛᱚᱜ ᱫᱚ ᱱᱮᱛᱟᱨ ᱠᱚᱲᱟ ᱡᱟᱦᱟᱸᱭ ᱠᱚ ᱡᱚᱲᱟᱜ ᱠᱟᱱᱟ ᱥᱮ ᱟᱯᱮ ᱞᱮᱠᱟᱱ ᱠᱚᱫᱚ, ᱩᱱᱠᱩ ᱡᱩᱫᱤ ᱥᱟᱞᱠᱷᱟᱱ ᱮᱨᱮᱥ ᱠᱚ ᱢᱮᱱ ᱟᱠᱟᱫ ᱠᱷᱟᱱ ᱱᱮᱭᱟᱣ ᱩᱛᱟᱹᱨ, ᱢᱮᱱᱠᱷᱟᱱ ᱩᱱᱤ ᱢᱟ ᱵᱮᱠᱜᱨᱟᱣᱩᱱᱰ ᱢᱟ ᱵᱟᱭ ᱵᱟᱲᱟᱭᱟ᱾ ᱪᱮᱫᱟᱜ ᱥᱮ ᱟᱯᱮ ᱴᱷᱮᱱ ᱫᱚ ᱞᱮᱝᱜᱩᱭᱮᱡᱽ ᱦᱚᱸ ᱵᱟᱝ ᱠᱟᱱᱟ, ᱨᱤᱡᱤᱱᱟᱞ ᱞᱮᱝᱜᱩᱭᱮᱡᱽ ᱠᱟᱱᱟ᱾ ᱛᱚ ᱛᱮᱦᱮᱧᱟᱜ ᱫᱤᱱ ᱨᱮ ᱡᱮᱜᱮᱛ ᱡᱟᱠᱟᱛ ᱠᱷᱚᱱ ᱟᱹᱰᱤ ᱩᱛᱟᱹᱨ ᱥᱟᱱᱛᱟᱲ ᱟᱹᱫᱤᱵᱟᱹᱥᱤ ᱠᱚ ᱥᱮᱴᱮᱨ ᱟᱠᱟᱱ ᱛᱟᱵᱚᱱᱟ᱾ ᱛᱚ ᱛᱮᱦᱮᱧᱟᱜ ᱪᱮᱫ ᱮᱢᱚᱱ ᱫᱤᱱ ᱠᱟᱱ ᱛᱮ ᱥᱟᱱᱟᱢ ᱡᱮᱜᱮᱛ ᱡᱟᱠᱟᱛ ᱨᱮᱦᱚᱸ ᱱᱚᱰᱮ ᱠᱚ ᱦᱤᱡᱩᱜ ᱠᱟᱱᱟ ᱟᱨ ᱪᱮᱫ ᱠᱷᱟᱹᱛᱤᱨ? ᱟᱨ ᱱᱚᱜᱼᱚᱭ ᱡᱟᱦᱟᱸ ᱥᱤᱧ ᱟᱲᱟᱜ ᱫᱟᱨᱮ ᱵᱚᱱ ᱧᱮᱞ ᱧᱟᱢᱮᱫᱼᱟ, ᱱᱚᱣᱟ ᱦᱚᱸ ᱵᱟᱦᱟ ᱢᱟᱞᱟ ᱛᱮ ᱥᱟᱡᱟᱣ ᱟᱠᱟᱱᱟ᱾ ᱡᱟᱦᱟᱸ ᱛᱤᱱᱟᱹᱜ ᱜᱮ ᱟᱜᱟᱢ ᱱᱟᱜᱟᱢ ᱨᱮᱵᱚᱱ ᱯᱟᱲᱦᱟᱣ ᱟᱠᱟᱫᱼᱟ ᱡᱮ ᱵᱟᱝᱢᱟ ᱱᱚᱣᱟ ᱥᱚᱨᱮᱱ ᱢᱤᱫ ᱡᱟᱶᱟᱭ ᱜᱚᱢᱠᱮ᱾ ᱡᱟᱭᱦᱳᱠ ᱜᱚᱢᱠᱮ, ᱩᱯᱨᱩᱢ ᱞᱟᱹᱭ ᱞᱟᱹᱜᱤᱫ ᱟᱭᱢᱟ ᱥᱟᱨᱦᱟᱣ᱾ ᱯᱩᱭᱞᱩ ᱠᱟᱹᱴᱤᱡ ᱵᱚᱱ ᱩᱯᱨᱩᱢ ᱧᱚᱜ ᱞᱮᱱ ᱜᱮ ᱜᱚᱢᱠᱮ, ᱟᱵᱤᱱᱟᱜ ᱩᱯᱨᱩᱢ᱾ ᱠᱷᱟᱹᱛᱤᱨ ᱛᱮ ᱱᱟᱦᱟᱜ ᱜᱩᱨᱩ ᱜᱚᱢᱠᱮ ᱡᱟᱦᱟᱸ ᱡᱮ ᱟᱭᱢᱟ ᱥᱟᱨᱦᱟᱣ ᱜᱚᱢᱠᱮ, ᱚᱠᱚᱭ ᱵᱮᱱ ᱞᱟᱹᱭ ᱫᱟᱲᱮᱭᱟᱜᱼᱟ ᱜᱚᱢᱠᱮ, ᱢᱟᱥᱮ ᱟᱵᱮᱱᱟᱜ ᱩᱯᱨᱩᱢ?